ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG PG ᱨᱮᱱ ᱥᱴᱩᱰᱮᱱᱴ ᱞᱟᱹᱜᱤᱫ ᱦᱮᱞᱯᱯᱷᱩᱞ ᱠᱟᱱᱟ᱾ ᱟᱨ ᱱᱮᱴ ᱮᱠᱡᱟᱢ ᱞᱟᱹᱜᱤᱫ ᱡᱟᱦᱟᱸᱭ ᱠᱚᱯᱮ ᱯᱨᱤᱯᱮᱭᱟᱨᱚᱜ ᱠᱟᱱ ᱠᱷᱟᱱ, ᱩᱱᱠᱩ ᱞᱟᱹᱜᱤᱫ ᱦᱚᱸ ᱱᱚᱣᱟ ᱵᱷᱤᱰᱤᱭᱳ ᱫᱚ ᱦᱮᱞᱯᱯᱷᱩᱞ ᱜᱮᱭᱟ᱾ ᱛᱚᱵᱮ ᱱᱤᱛᱚᱜ ᱫᱚ ᱟᱫᱚ ᱵᱚ ᱮᱛᱚᱦᱚᱵ ᱞᱮᱜᱮ᱾ ᱯᱳᱭᱞᱳ ᱠᱚᱥᱪᱮᱱ, ᱯᱚᱱᱰᱤᱛ ᱨᱚᱜᱷᱩᱱᱟᱛᱷ ᱢᱩᱨᱢᱩ ᱫᱚ ᱪᱮᱫ ᱫᱟᱨᱮ ᱵᱩᱴᱟᱹ ᱨᱮᱭ ᱜᱩᱨ ᱟᱠᱟᱱᱟ? ᱛᱮᱞᱟ, ᱥᱤᱧ ᱫᱟᱨᱮ ᱵᱩᱴᱟᱹ ᱨᱮ᱾ ᱤᱱᱟᱹ ᱛᱟᱭᱚᱢ, ᱦᱟᱲᱢᱟᱦᱟᱜ ᱟᱛᱳ ᱜᱟᱢᱟᱢ ᱯᱩᱛᱷᱤ ᱫᱚ ᱚᱠᱚᱭᱟᱜ ᱚᱞ? ᱛᱮᱞᱟ, ᱠᱟᱥᱴᱮᱭᱟᱨᱥᱟᱜ ᱚᱞ ᱠᱟᱱᱟ᱾ ᱤᱱᱟᱹ ᱛᱟᱭᱚᱢ, ᱫᱤᱠᱩ ᱦᱚᱯᱚᱱ ᱢᱩᱫᱽᱨᱮ ᱚᱠᱚᱭ ᱯᱳᱭᱞᱳ ᱥᱟᱱᱛᱟᱲᱤ ᱯᱟᱹᱨᱥᱤᱭ ᱪᱮᱫ ᱞᱮᱫᱟ? ᱛᱮᱞᱟ, ᱠᱷᱤᱛᱤᱥ ᱪᱚᱱᱫᱨᱚ ᱵᱚᱨᱢᱚᱱ᱾ ᱤᱱᱟᱹ ᱛᱟᱭᱚᱢ, ᱛᱷᱟᱹᱨᱤ ᱫᱟᱠᱟ ᱨᱮ ᱢᱮᱫ ᱫᱟᱜ ᱜᱟᱭᱟᱱ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱠᱷᱮᱨᱣᱟᱞ ᱥᱚᱨᱮᱱᱟᱜ ᱚᱞ ᱠᱟᱱᱟ᱾ ᱤᱱᱟᱹ ᱛᱟᱭᱚᱢ, ᱚᱡᱚᱭ ᱜᱟᱰᱟ ᱰᱷᱤᱯ ᱨᱮ ᱜᱟᱢᱟᱢ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱱᱟᱛᱷᱞᱤᱭᱟᱱ ᱢᱩᱨᱢᱩᱣᱟᱜ ᱚᱞ ᱠᱟᱱᱟ᱾ ᱤᱱᱟᱹ ᱛᱟᱭᱚᱢ, ᱥᱟᱦᱤᱛᱛᱚ ᱥᱤᱫᱽᱫᱷᱟᱱᱛᱚ ᱞᱮᱠᱟᱛᱮ ᱨᱚᱥ ᱫᱚ ᱛᱤᱱᱟᱹᱜ ᱞᱮᱠᱟᱱᱟ? ᱛᱮᱞᱟ, 11 ᱜᱚᱴᱟᱝᱟ᱾ ᱤᱱᱟᱹ ᱛᱟᱭᱚᱢ, ᱛᱤᱨᱭᱳ ᱫᱚ ᱪᱮᱫ ᱞᱮᱠᱟᱱ ᱵᱟᱫᱽᱫᱚ ᱡᱚᱱᱛᱨᱚ ᱠᱟᱱᱟ? ᱛᱮᱞᱟ, ᱥᱩᱥᱤᱨ ᱵᱟᱫᱽᱫᱚ ᱥᱮ ᱥᱩᱨ ᱵᱟᱡᱽᱱᱟ᱾ ᱤᱱᱟᱹ ᱛᱟᱭᱚᱢ, ᱵᱷᱚᱜᱚᱵᱟᱱ ᱵᱤᱨᱥᱟ ᱢᱩᱱᱰᱟ ᱫᱚ ᱛᱤᱥᱮ ᱡᱟᱱᱟᱢ ᱞᱮᱱᱟ? ᱛᱮᱞᱟ, 15 ᱱᱚᱵᱷᱮᱢᱵᱚᱨ 1875 ᱥᱟᱞ ᱨᱮ ᱡᱟᱱᱟᱢ ᱞᱮᱱᱟ᱾ ᱤᱱᱟᱹ ᱛᱟᱭᱚᱢ, ᱵᱤᱨᱥᱟ ᱨᱮᱱ ᱟᱭᱳ ᱵᱟᱵᱟᱣᱟᱜ ᱧᱩᱛᱩᱢ ᱫᱚ ᱪᱮᱫ? ᱛᱮᱞᱟ, ᱟᱯᱟᱛ ᱧᱩᱛᱩᱢ ᱫᱚ ᱥᱩᱜᱟᱱᱟ ᱢᱩᱱᱰᱟ ᱟᱨ ᱮᱸᱜᱟᱛ ᱧᱩᱛᱩᱢ ᱠᱚᱨᱢᱤ ᱢᱩᱱᱰᱟ᱾ ᱤᱱᱟᱹ ᱛᱟᱭᱚᱢ, ᱤᱥᱨᱚᱲ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱠᱟᱱᱟ᱾ ᱱᱚᱰᱮ ᱜᱮ ᱢᱩᱪᱟᱹᱫ ᱮᱱᱟ᱾ ᱟᱨ ᱱᱚᱣᱟ ᱵᱷᱤᱰᱤᱭᱳ ᱯᱳᱭᱞᱳ ᱯᱮ ᱧᱮᱞᱮᱫ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱫᱚ ᱞᱟᱭᱤᱠ ᱛᱟᱵᱚᱱ ᱯᱮ᱾ ᱟᱨᱦᱚᱸ ᱱᱚᱝᱠᱟᱱ ᱵᱷᱤᱰᱤᱭᱳ ᱞᱟᱦᱟᱨᱮ ᱧᱟᱢ ᱞᱟᱹᱜᱤᱫ ᱵᱮᱞ ᱟᱭᱠᱚᱱ ᱴᱤᱯᱟᱹᱣ ᱠᱟᱛᱮ ᱚᱞ ᱚᱯᱥᱚᱱ ᱫᱚ ᱥᱤᱞᱮᱠᱴ ᱛᱟᱵᱚᱱ ᱯᱮ᱾